ᱯᱳᱭᱞᱳ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮ ᱤᱧ ᱥᱮᱴᱮᱨ ᱟᱠᱟᱱᱟ, ᱢᱩᱪᱟᱹᱫ ᱫᱷᱟᱹᱵᱤᱡ ᱧᱮᱞ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱢᱟᱲᱟᱝ ᱚᱱᱟ ᱵᱷᱤᱰᱤᱭᱳ ᱵᱚᱱ ᱧᱮᱞ ᱞᱮᱜᱮ, ᱤᱱᱟᱹ ᱛᱟᱭᱚᱢ ᱦᱟᱸᱜ ᱚᱱᱟ ᱵᱟᱨᱮ ᱛᱮᱵᱚᱱ ᱨᱚᱯᱚᱲᱟ᱾ ᱪᱮᱫᱟᱜ ᱥᱮ ᱚᱱᱟ ᱵᱷᱤᱰᱤᱭᱳ ᱧᱮᱞ ᱠᱟᱛᱮ ᱤᱧ ᱡᱟᱦᱟᱸ ᱛᱤᱱᱟᱹᱜ ᱤᱧ ᱩᱭᱦᱟᱹᱨ ᱟᱹᱪᱩᱨ ᱠᱮᱜᱼᱟ, ᱟᱯᱮ ᱦᱚᱸ ᱯᱟᱞᱮ ᱦᱟᱸᱜ ᱯᱮ ᱩᱭᱦᱟᱹᱨ ᱟᱹᱪᱩᱨ ᱜᱮᱭᱟ᱾ ᱟᱨ ᱥᱟᱹᱨᱤ ᱠᱟᱛᱷᱟ ᱠᱟᱱ ᱜᱮᱭᱟ, ᱚᱱᱠᱟ ᱦᱩᱭᱩᱜ ᱠᱟᱱᱟ, ᱚᱱᱠᱟ ᱦᱩᱭᱩᱜ ᱠᱟᱱᱟ, ᱤᱱᱟᱹ ᱛᱟᱭᱚᱢ ᱤᱧ ᱴᱷᱮᱡ ᱠᱚ ᱦᱤᱡᱩᱜ ᱠᱟᱱᱟ᱾ ᱮᱠᱡᱟᱠᱴᱞᱤ ᱚᱱᱠᱟᱱᱟᱜ ᱜᱷᱚᱴᱚᱱᱟ ᱠᱚ ᱜᱷᱚᱴᱟᱜ ᱠᱟᱱ ᱠᱷᱟᱹᱛᱤᱨ ᱱᱚᱣᱟ ᱵᱷᱤᱰᱤᱭᱳ ᱦᱟᱸᱜ ᱤᱧ ᱟᱹᱜᱩ ᱠᱟᱜᱼᱟ᱾ ᱢᱟᱲᱟᱝ ᱵᱚᱱ ᱧᱮᱞ ᱧᱚᱜ ᱞᱮᱜᱮ᱾ ᱧᱮᱞ ᱛᱟᱵᱚᱱ ᱯᱮ, ᱱᱚᱜᱼᱚᱭ ᱱᱚᱰᱮ ᱚᱱᱟ ᱵᱷᱤᱰᱤᱭᱳ ᱯᱮ ᱧᱮᱞ ᱫᱟᱲᱮᱭᱟᱜ ᱠᱟᱱ ᱛᱟᱵᱚᱱᱟ, ᱚᱠᱟ ᱞᱮᱠᱟ ᱢᱤᱫᱴᱮᱱ ᱵᱟᱹᱦᱩ ᱠᱩᱲᱤ ᱦᱟᱸᱜ ᱮ ᱫᱩᱲᱩᱵ ᱟᱠᱟᱱᱟᱭ, ᱦᱟᱺᱰᱤ ᱵᱷᱟᱹᱴᱤ ᱠᱟᱜᱼᱟᱭ, ᱦᱟᱺᱰᱤ ᱵᱷᱟᱹᱴᱤ᱾ ᱟᱫᱚ ᱵᱟᱹᱦᱩ ᱠᱩᱲᱤᱴᱟ ᱪᱚᱨᱚᱠ ᱧᱚᱜ ᱮ ᱧᱮᱞᱚᱜ ᱠᱟᱱᱟᱭ, ᱢᱟᱱᱮ ᱱᱩᱭ ᱦᱤᱞᱤ ᱦᱚᱲᱴᱟ ᱟᱹᱰᱤ ᱪᱚᱨᱚᱠ ᱧᱚᱜ ᱮ ᱧᱮᱞᱚᱜ ᱠᱟᱱᱟᱭ᱾ ᱟᱫᱚ ᱦᱟᱸᱜ ᱚᱸᱰᱮ ᱦᱟᱸᱜ ᱠᱚᱲᱟ ᱠᱚ ᱢᱮᱱᱟᱜ ᱠᱚᱣᱟ, ᱯᱟᱞᱮ ᱦᱟᱸᱜ ᱠᱚ ᱦᱤᱞᱤᱭᱟᱭ ᱠᱟᱱ ᱜᱮᱭᱟ ᱦᱟᱸᱜ, ᱡᱟᱦᱟᱸᱧ ᱵᱷᱟᱹᱵᱤᱭᱮᱫᱼᱟ, ᱵᱟᱠᱷᱟᱡ ᱦᱟᱸᱜ ᱩᱱᱟᱹᱜ ᱨᱟᱹᱥᱠᱟᱹ ᱛᱮ ᱟᱨ ᱵᱟᱝ ᱞᱟᱸᱫᱟ ᱞᱟᱸᱫᱟ ᱛᱮᱫᱚ ᱦᱟᱸᱜ ᱪᱤᱠᱟᱹ ᱛᱮᱠᱚ ᱨᱚᱯᱚᱲᱟ? ᱱᱤᱦᱟᱹᱛᱤ ᱦᱤᱞᱤ ᱥᱟᱹᱜᱟᱹᱭ ᱦᱩᱭᱩᱜᱼᱟ, ᱵᱟᱠᱷᱟᱡ ᱦᱟᱸᱜ ᱱᱚᱝᱠᱟ ᱵᱮᱱᱟᱣ ᱦᱤᱞᱤ, ᱱᱚᱝᱠᱟ ᱴᱟᱴᱠᱟ ᱜᱮᱵᱚᱱ ᱵᱮᱱᱟᱣᱟ ᱥᱮ ᱟᱵᱚ ᱢᱟ ᱥᱟᱹᱜᱟᱹᱭ, ᱦᱤᱞᱤ ᱦᱟᱺᱰᱤ ᱠᱟᱹᱴᱤᱡ ᱫᱮᱥᱮ, ᱚᱱᱠᱟ ᱦᱚᱸᱵᱚᱱ ᱞᱟᱹᱭ ᱜᱮᱭᱟ᱾ ᱟᱫᱚ ᱚᱱᱟ ᱤᱫᱤ ᱠᱟᱛᱮᱫ ᱦᱟᱸᱜ ᱡᱟᱹᱦᱩ ᱨᱚᱯᱚᱲ ᱠᱟᱱᱟ ᱠᱚ, ᱨᱚᱯᱚᱲ ᱵᱟᱲᱟᱜ ᱠᱟᱱᱟ ᱠᱚ᱾ ᱟᱫᱚ ᱢᱤᱫᱴᱟᱝ ᱠᱚᱲᱟ ᱫᱚ ᱦᱟᱸᱜ ᱮ ᱢᱚᱱᱮ ᱩᱨᱤᱡ ᱠᱟᱜᱼᱟᱭ, ᱢᱳᱵᱟᱭᱤᱞ ᱱᱚᱢᱵᱚᱨᱤᱧ ᱦᱟᱛᱟᱣ ᱜᱮᱭᱟ᱾ ᱪᱮᱫ ᱠᱷᱟᱹᱛᱤᱨᱮ ᱢᱚᱱᱮ ᱩᱨᱤᱡ ᱠᱮᱜᱼᱟ, ᱩᱱᱤᱭᱟᱜ ᱩᱭᱦᱟᱹᱨ ᱵᱷᱟᱵᱽᱱᱟ ᱠᱟᱹᱴᱤᱡ ᱵᱚᱱ ᱧᱮᱞ ᱞᱮᱜᱮ᱾ ᱟᱪᱪᱷᱟ, ᱩᱱᱤ ᱢᱟ ᱦᱟᱸᱜ ᱦᱟᱺᱰᱤ ᱧᱩᱭ ᱦᱮᱡ ᱟᱠᱟᱱᱟᱭ, ᱦᱟᱺᱰᱤ ᱧᱩᱭᱟᱭ, ᱯᱩᱭᱥᱟᱹᱭ ᱮᱢᱟᱭ 10-20 ᱴᱟᱠᱟ ᱨᱮᱱᱟᱜ, ᱛᱟᱨᱯᱚᱨᱮ ᱩᱴᱷᱟᱹᱜᱼᱟᱭ᱾ ᱱᱤᱭᱟᱹ ᱜᱮ ᱦᱟᱸᱜ ᱵᱮᱯᱟᱨ᱾ ᱢᱤᱫᱴᱟᱝ ᱠᱟᱥᱴᱚᱢᱟᱨ ᱴᱷᱮᱱᱮᱢ ᱪᱟᱞᱟᱣ, ᱢᱟᱱᱮ ᱢᱤᱫᱴᱟᱝ ᱠᱟᱥᱴᱚᱢᱟᱨ ᱫᱚᱠᱟᱱᱮ ᱪᱟᱞᱟᱣ ᱟᱠᱟᱱᱟ, ᱢᱟᱱᱮ ᱪᱮᱫ ᱮ ᱪᱤᱠᱟᱹᱭᱟ? ᱫᱚᱠᱟᱱ ᱥᱟᱞᱟᱜ ᱫᱚ ᱪᱮᱫ ᱥᱟᱹᱜᱟᱹᱭ? ᱢᱤᱫᱴᱮᱱ ᱡᱤᱱᱤᱥᱮ ᱦᱟᱛᱟᱣᱟᱭ ᱟᱨᱮ ᱩᱴᱷᱟᱹᱜᱼᱟᱭ, ᱥᱮ ᱩᱱᱤᱭᱟᱜ ᱵᱟᱭᱳᱰᱟᱴᱟᱭ ᱦᱟᱛᱟᱣᱟᱭ, ᱥᱮ ᱩᱱᱤ ᱪᱮᱫ ᱠᱚ ᱟᱨᱦᱚᱸ ᱯᱟᱨᱥᱚᱱᱟᱞ ᱤᱱᱯᱷᱚᱨᱢᱮᱥᱚᱱᱮ ᱦᱟᱛᱟᱣᱟᱭ, ᱚᱱᱠᱟ ᱢᱟ ᱵᱟᱝᱟ ᱥᱮ᱾ ᱚᱱᱠᱟ ᱜᱮ ᱦᱟᱺᱰᱤ ᱵᱷᱟᱹᱴᱤ ᱨᱮ ᱚᱸᱰᱮ ᱫᱚᱠᱟᱱ ᱦᱟᱸᱜ ᱮ ᱫᱩᱲᱩᱵ ᱟᱠᱟᱱᱟᱭ, ᱠᱟᱥᱴᱚᱢᱟᱨ ᱮ ᱪᱟᱞᱟᱣᱮᱱᱟ, ᱦᱟᱺᱰᱤ ᱧᱩ ᱠᱮᱜᱼᱟᱭ, ᱩᱴᱷᱟᱹᱣ ᱦᱮᱡ ᱠᱟᱛᱷᱟ ᱵᱟᱝᱟ, ᱩᱱᱤ ᱱᱚᱢᱵᱚᱨ ᱠᱚᱭ ᱠᱚᱠᱚᱭ ᱠᱟᱱᱟᱭ᱾ ᱢᱮᱱᱫᱚ ᱱᱚᱰᱮ ᱫᱚ ᱦᱟᱸᱜ ᱠᱩᱲᱤ ᱫᱚ ᱦᱟᱸᱜ ᱵᱟᱭ ᱢᱚᱱᱮᱭᱮᱫ ᱨᱮᱦᱚᱸᱭ ᱠᱚᱲᱟᱭ ᱢᱚᱱᱮᱭᱮᱫᱼᱟᱭ᱾ ᱱᱚᱰᱮ ᱠᱷᱚᱡ ᱫᱚ ᱦᱟᱸᱜ ᱵᱟᱲᱟᱭᱚᱜ ᱠᱟᱱᱟ ᱠᱚᱲᱟ ᱪᱮᱫ ᱮ ᱢᱚᱱᱮᱭᱮᱫᱼᱟᱭ᱾ ᱠᱚᱲᱟᱭ ᱢᱚᱱᱮᱭᱮᱫᱼᱟᱭ ᱱᱚᱢᱵᱚᱨ ᱡᱩᱫᱤᱧ ᱤᱫᱤᱭᱟ ᱟᱜᱟᱢ ᱫᱤᱱ ᱨᱮ, ᱡᱟᱹᱥᱛᱤ ᱫᱚ ᱱᱚᱢᱵᱚᱨ ᱤᱫᱤ ᱯᱚᱨᱮ ᱫᱚ ᱦᱟᱸᱜ ᱚᱸᱰᱮ ᱫᱚ ᱢᱟᱱᱮ ᱱᱮᱜᱮᱴᱤᱵᱷ ᱩᱭᱦᱟᱹᱨ ᱜᱮ ᱦᱟᱸᱜ ᱛᱟᱦᱮᱱᱟ᱾ ᱯᱚᱡᱤᱴᱤᱵᱷ ᱩᱭᱦᱟᱹᱨ ᱫᱚ ᱠᱷᱩᱵ ᱠᱚᱢ, ᱢᱮᱱᱫᱚ 10 ᱞᱳᱠ ᱨᱮ ᱢᱤᱫ ᱦᱚᱲᱟᱜ ᱜᱟᱱ ᱛᱟᱦᱮᱱᱟ ᱥᱮ ᱵᱟᱝᱟ ᱜᱮᱨᱮᱱᱴᱤ ᱵᱟᱹᱱᱩᱜᱼᱟ᱾ ᱯᱚᱡᱤᱴᱤᱵᱷ ᱩᱭᱦᱟᱹᱨ ᱫᱚ ᱦᱩᱭᱩᱜ ᱠᱟᱱᱟ ᱡᱟᱦᱟᱸ ᱛᱤᱥ ᱡᱩᱫᱤ ᱤᱧ ᱚᱲᱟᱜ ᱠᱚᱨᱮ ᱦᱟᱺᱰᱤ ᱠᱚᱧ ᱫᱚᱨᱠᱟᱨᱚᱜᱼᱟ ᱠᱤᱝᱵᱟ ᱫᱚᱨᱠᱟᱨᱚᱜᱼᱟ ᱞᱮ ᱦᱟᱺᱰᱤ ᱠᱚ, ᱦᱟᱺᱰᱤ ᱴᱩᱠᱩᱡ ᱤᱧ ᱢᱟᱱᱮ ᱱᱚᱰᱮ ᱠᱷᱚᱱᱤᱧ ᱤᱫᱤᱭᱟ, ᱛᱚ ᱚᱱᱟ ᱵᱟᱠᱷᱨᱟ ᱯᱷᱳᱱᱟᱹᱧ ᱦᱟᱸᱜ, ᱯᱷᱳᱱ ᱵᱟᱲᱟ ᱠᱟᱛᱮ ᱤᱧ ᱡᱳᱜᱟᱡᱳᱜᱟ ᱡᱮ ᱦᱟᱺᱰᱤ ᱢᱮᱱᱟᱜᱼᱟ ᱥᱮ ᱵᱟᱝᱟ, ᱡᱟᱦᱟᱸ ᱛᱤᱥ ᱠᱚᱧ ᱫᱚᱨᱠᱟᱨᱚᱜ ᱠᱷᱟᱱᱤᱧ ᱤᱫᱤᱭᱟ᱾ ᱚᱱᱟ ᱢᱤᱫᱴᱟᱝ ᱯᱚᱡᱤᱴᱤᱵᱷ ᱯᱚᱭᱮᱱᱴ᱾ ᱱᱮᱜᱮᱴᱤᱵᱷ ᱯᱚᱭᱮᱱᱴ ᱫᱚ ᱱᱩᱭ ᱦᱤᱞᱤ ᱦᱚᱲ ᱠᱟᱱᱟᱭ, ᱪᱚᱨᱚᱠᱮ ᱧᱮᱞᱚᱜ ᱠᱟᱱᱟᱭ, ᱱᱩᱭᱤᱧ ᱯᱚᱴᱟᱭᱟ, ᱯᱚᱴᱟᱭᱤᱧ, ᱨᱚᱯᱚᱲᱤᱧ, ᱡᱩᱫᱤ ᱰᱟᱺᱜᱩᱣᱟᱹ ᱠᱚᱲᱟ ᱠᱟᱱᱟᱭ ᱛᱚᱵᱮ ᱢᱟ ᱦᱟᱸᱜ ᱯᱷᱩᱞ ᱴᱟᱭᱤᱢᱮ ᱮᱢ ᱫᱟᱲᱮᱭᱟᱭᱟ, ᱡᱟᱦᱟᱸ ᱛᱤᱥ ᱜᱮ ᱦᱟᱺᱰᱤ ᱵᱟᱹᱴᱤ ᱟᱹᱜᱩᱭᱟᱭ ᱩᱱᱤ ᱵᱟᱹᱦᱩ ᱠᱩᱲᱤᱴᱟᱜ, ᱦᱤᱞᱤ ᱦᱚᱲᱴᱟᱜ, ᱮᱱ ᱦᱤᱞᱳᱜ ᱜᱮ ᱱᱩᱭᱮ ᱥᱮᱴᱮᱨᱚᱜᱼᱟᱭ ᱟᱨ ᱧᱩᱧᱩᱭ ᱦᱤᱡᱩᱜᱼᱟᱭ᱾ ᱟᱨ ᱡᱩᱫᱤ ᱚᱱᱟ ᱦᱟᱸᱜ ᱵᱟᱝ ᱠᱟᱱᱟ, ᱡᱩᱫᱤ ᱵᱟᱯᱞᱟ ᱠᱚᱲᱟ ᱠᱟᱱᱟ, ᱮᱱᱛᱮ ᱨᱮᱦᱚᱸ ᱯᱟᱨᱴ ᱴᱟᱭᱤᱢ ᱨᱮ ᱱᱩᱭ ᱦᱟᱸᱜ ᱮ ᱫᱚᱦᱚᱭᱟ᱾ ᱡᱟᱦᱟᱸ ᱛᱤᱥ ᱥᱮᱱᱚᱜ ᱦᱤᱡᱩᱜ ᱦᱚᱨ ᱨᱮ ᱡᱩᱫᱤ ᱦᱟᱺᱰᱤ ᱵᱟᱹᱴᱤ ᱧᱮᱞ ᱠᱮᱜᱼᱟ, ᱚᱸᱰᱮ ᱦᱟᱸᱜ ᱮ ᱫᱩᱲᱩᱵ ᱟᱭ, ᱧᱩᱭᱟᱭ, ᱧᱩ ᱯᱚᱨᱮ ᱛᱷᱩᱛᱤ ᱢᱚᱡᱟ ᱦᱩᱭᱩᱜᱼᱟ, ᱦᱟᱱᱛᱮ ᱥᱟᱹᱜᱟᱹᱭ ᱠᱚ ᱵᱮᱱᱟᱣ ᱤᱫᱤᱜᱼᱟ᱾ ᱵᱮᱱᱟᱣ ᱛᱟᱭᱚᱢ ᱵᱟᱯᱞᱟ ᱠᱚᱲᱟ ᱦᱩᱭᱮᱱ ᱟᱨ ᱵᱟᱝ ᱰᱟᱺᱜᱩᱣᱟᱹ ᱠᱚᱲᱟ ᱦᱩᱭᱮᱱ, ᱵᱮᱱᱟᱣ ᱛᱟᱭᱚᱢ ᱪᱮᱫ ᱪᱤᱠᱟᱹᱜᱼᱟ? ᱟᱫᱚ ᱠᱚ ᱟᱺᱜᱤᱨᱚᱜᱼᱟ᱾ ᱠᱚᱲᱟ ᱛᱟᱹᱱᱤᱡ ᱮ ᱞᱟᱹᱭᱟ, "ᱟᱢ ᱵᱮᱜᱚᱨ ᱵᱟᱹᱧ ᱛᱟᱦᱮᱸ ᱫᱟᱲᱮᱭᱟᱜ ᱠᱟᱱᱟ᱾" ᱟᱨ ᱚᱱᱠᱟᱜᱮ ᱡᱩᱫᱤ ᱟᱹᱠᱤᱱ ᱵᱷᱤᱛᱤᱨ ᱨᱮ ᱫᱩᱞᱟᱹᱲ ᱥᱟᱹᱜᱟᱹᱭ ᱵᱮᱱᱟᱜᱼᱟ, ᱡᱟᱶᱟᱭᱟᱜ ᱫᱩᱞᱟᱹᱲ ᱫᱚ ᱩᱱ ᱡᱚᱠᱷᱟᱜ ᱫᱚ ᱠᱟᱥᱟ ᱜᱮ ᱵᱩᱡᱷᱟᱹᱜᱼᱟ᱾ ᱪᱮᱫᱟᱜ ᱢᱟᱥᱮ? ᱡᱟᱶᱟᱭᱟᱜ ᱫᱩᱞᱟᱹᱲ ᱫᱚ ᱦᱩᱭᱩᱜ ᱠᱟᱱᱟ, ᱫᱩᱞᱟᱹᱲ ᱡᱚᱠᱷᱟᱜ ᱢᱟ ᱠᱩᱥᱤ ᱜᱮ ᱵᱩᱡᱷᱟᱹᱜᱼᱟ, ᱛᱟᱨᱯᱚᱨᱮ ᱡᱚ ᱚᱲᱟᱜ ᱠᱚᱨᱮᱱᱟᱜ ᱯᱷᱮᱢᱤᱞᱤ ᱴᱮᱱᱥᱚᱱ ᱠᱚ ᱛᱟᱦᱮᱱᱟ, ᱩᱛᱩ ᱵᱟᱹᱱᱩᱜᱼᱟ, ᱵᱩᱞᱩᱝ ᱵᱟᱹᱱᱩᱜᱼᱟ, ᱦᱟᱱᱟ ᱵᱟᱹᱱᱩᱜᱼᱟ, ᱱᱟᱣᱟ ᱵᱟᱹᱱᱩᱜᱼᱟ, ᱪᱟᱥ ᱴᱮᱱᱥᱚᱱ, ᱵᱟᱯᱞᱟ ᱴᱮᱱᱥᱚᱱ, ᱵᱷᱟᱸᱰᱟᱱ ᱴᱮᱱᱥᱚᱱ, ᱫᱩᱱᱤᱭᱟᱹ ᱴᱮᱱᱥᱚᱱ, ᱚᱱᱟ ᱠᱚ ᱢᱮᱱᱮᱡᱽ ᱠᱟᱛᱮᱫ ᱚᱠᱚᱭ ᱪᱟᱞᱟᱜ ᱠᱟᱱᱟᱭ, ᱛᱚᱵᱮ ᱢᱟ ᱦᱟᱸᱜ ᱩᱱᱤ ᱢᱟ ᱦᱟᱸᱜ ᱴᱷᱤᱠ ᱫᱷᱟᱨᱟ ᱜᱮᱭ ᱵᱩᱡᱷᱟᱹᱣᱟᱭ, ᱚᱱᱟ ᱚᱲᱟᱜ ᱫᱚ ᱦᱟᱸᱜ ᱴᱷᱤᱠ ᱴᱷᱟᱠ ᱜᱮ ᱛᱟᱦᱮᱸ ᱠᱚᱜᱼᱟ᱾ ᱡᱩᱫᱤ ᱚᱱᱟ ᱠᱚ ᱵᱟᱝ ᱢᱮᱱᱮᱡᱚᱜ ᱠᱟᱱᱟ, ᱛᱚᱵᱮ ᱫᱚ ᱛᱤᱨᱤ ᱯᱩᱨᱩᱥ ᱵᱷᱤᱛᱤᱨ ᱨᱮ ᱛᱟᱯᱟᱢ ᱠᱷᱟᱹᱯᱟᱹᱨᱤ ᱥᱤᱨᱡᱟᱹᱜᱼᱟ, ᱡᱟᱦᱟᱸ ᱠᱷᱟᱹᱛᱤᱨ ᱟᱫᱚ ᱢᱚᱱᱮ ᱰᱟᱭᱵᱷᱚᱨᱴᱚᱜᱼᱟ, ᱵᱟᱹᱦᱩ ᱠᱩᱲᱤᱭᱟᱜ ᱢᱚᱱᱮ ᱰᱟᱭᱵᱷᱚᱨᱴᱚᱜᱼᱟ᱾ ᱰᱟᱭᱵᱷᱚᱨᱴᱚᱜ ᱚᱠᱛᱚ ᱱᱮᱜᱼᱮ ᱱᱚᱝᱠᱟ ᱱᱩᱠᱩ ᱡᱩᱫᱤ ᱠᱚ ᱧᱟᱢᱚᱜᱼᱟ, ᱱᱚᱜᱼᱚᱭ ᱡᱮ ᱦᱟᱺᱰᱤ ᱵᱷᱟᱹᱴᱤ ᱠᱚᱨᱮ ᱡᱟᱦᱟᱸ ᱞᱮᱠᱟ ᱠᱟᱥᱴᱚᱢᱟᱨ ᱠᱚᱠᱚ ᱦᱤᱡᱩᱜᱼᱟ, ᱩᱱᱠᱩ ᱠᱚ ᱡᱩᱫᱤ ᱠᱚ ᱧᱟᱢᱚᱜᱼᱟ, ᱱᱚᱢᱵᱚᱨ ᱠᱚᱠᱚ ᱮᱯᱮᱢ ᱠᱚᱜᱼᱟ, ᱛᱚ ᱩᱱᱠᱩ ᱥᱟᱞᱟᱜ ᱨᱚᱯᱚᱲ ᱟᱜᱟᱢ ᱫᱤᱱ ᱨᱮ ᱟᱫᱚ ᱠᱚᱱᱴᱤᱱᱤᱭᱩᱜᱼᱟ ᱦᱟᱱᱛᱮ᱾ ᱟᱫᱚ ᱠᱚᱱᱴᱤᱱᱤᱭᱩ ᱠᱷᱟᱱ ᱫᱚ ᱟᱫᱚ ᱞᱟᱥᱴ ᱨᱮ ᱯᱷᱟᱭᱱᱟᱞ ᱠᱚ ᱰᱤᱥᱤᱥᱚᱱᱟ, ᱪᱚᱞᱚ ᱞᱟᱝ ᱟᱺᱜᱤᱨᱚᱜᱼᱟ᱾ ᱛᱟᱯᱚᱨᱮ ᱯᱷᱟᱭᱱᱟᱞ ᱠᱚ ᱟᱺᱜᱤᱨᱚᱜᱼᱟ᱾ ᱩᱱ ᱡᱚᱠᱷᱟᱜ ᱫᱚ ᱢᱤᱫᱴᱟᱝ ᱜᱤᱫᱽᱨᱟᱹᱭ ᱛᱟᱦᱮᱸ ᱠᱚᱜ ᱨᱮᱦᱚᱸ ᱠᱚ ᱟᱺᱜᱤᱨᱚᱜᱼᱟ, ᱵᱟᱨᱭᱟ ᱜᱤᱫᱽᱨᱟᱹᱭ ᱛᱟᱦᱮᱸ ᱠᱚᱜ ᱨᱮᱦᱚᱸ ᱠᱚ ᱟᱺᱜᱤᱨᱚᱜᱼᱟ᱾ ᱛᱚ ᱱᱤᱛᱚᱜ ᱵᱚᱱ ᱨᱚᱯᱚᱲᱟ, ᱛᱚᱵᱮ ᱫᱚ ᱱᱚᱣᱟ ᱟᱺᱜᱤᱨ ᱯᱟᱹᱪᱷᱞᱟᱹ ᱨᱮᱫᱚ ᱡᱟᱹᱥᱛᱤ ᱵᱷᱩᱞ ᱫᱚ ᱚᱠᱚᱭᱟᱜ ᱛᱟᱦᱮᱸᱭᱮᱱᱟ? ᱡᱟᱹᱥᱛᱤ ᱵᱷᱩᱞ ᱫᱚ ᱚᱠᱚᱭᱟᱜ ᱛᱟᱦᱮᱱᱟ? ᱡᱟᱹᱥᱛᱤ ᱵᱷᱩᱞ ᱫᱚ ᱤᱧ ᱫᱚ ᱡᱷᱚᱛᱚ ᱠᱮᱥ ᱨᱮᱜᱮ ᱠᱚᱲᱟ ᱦᱚᱯᱚᱱᱟᱜ ᱜᱤᱧ ᱧᱮᱞᱟ᱾ ᱡᱟᱹᱥᱛᱤ ᱵᱷᱩᱞ ᱫᱚ ᱟᱵᱚᱣᱟᱜ ᱛᱟᱦᱮᱱ ᱠᱟᱱᱟ᱾ ᱟᱵᱚᱣᱟᱜ ᱛᱟᱦᱮᱱ ᱠᱟᱱᱟ ᱢᱮᱱᱫᱚ ᱚᱠᱟ ᱞᱮᱠᱟ? ᱠᱚᱲᱟ ᱦᱚᱯᱚᱱ ᱫᱚ ᱜᱚᱴᱟ ᱫᱩᱱᱤᱭᱟᱹ ᱨᱮᱵᱚᱱ ᱠᱟᱹᱢᱤ ᱫᱟᱲᱮᱭᱟᱜᱼᱟ, ᱡᱟᱦᱟᱸ ᱥᱮᱫ ᱜᱮ, ᱚᱲᱟᱜ ᱵᱷᱤᱛᱤᱨ ᱨᱮᱦᱚᱸ, ᱚᱲᱟᱜ ᱵᱟᱦᱨᱮ ᱨᱮᱦᱚᱸ᱾ ᱢᱮᱱᱠᱷᱟᱱ ᱠᱩᱲᱤ ᱦᱚᱯᱚᱱ ᱫᱚ ᱜᱚᱴᱟ ᱫᱩᱱᱤᱭᱟᱹ ᱨᱮᱫᱚ ᱵᱟᱠᱚ ᱠᱟᱹᱢᱤ ᱫᱟᱲᱮᱭᱟᱜᱼᱟ, ᱡᱷᱚᱛᱚ ᱯᱞᱮᱥ ᱨᱮᱫᱚ ᱵᱟᱠᱚ ᱠᱟᱹᱢᱤ ᱫᱟᱲᱮᱭᱟᱜᱼᱟ᱾ ᱢᱟᱱᱮ ᱠᱟᱹᱴᱤᱡ ᱥᱮᱯᱴᱤ ᱵᱟᱝ ᱛᱟᱦᱮᱱᱟ ᱥᱮ᱾ ᱟᱵᱚ ᱱᱚᱣᱟ ᱫᱩᱱᱤᱭᱟᱹ ᱠᱟᱛᱷᱟ ᱢᱟᱵᱚᱱ ᱵᱟᱲᱟᱭ ᱜᱮᱭᱟ, ᱫᱷᱟᱹᱨᱛᱤ ᱯᱩᱨᱤ ᱨᱮᱱᱟᱜ ᱠᱟᱛᱷᱟ ᱢᱟ᱾ ᱠᱩᱲᱤ ᱵᱟᱠᱷᱨᱟ ᱥᱮᱯᱴᱤ ᱜᱚᱴᱟ ᱵᱟᱹᱱᱩᱜ ᱠᱟᱜᱼᱟ᱾ ᱚᱠᱟ ᱠᱚ ᱡᱟᱭᱜᱟ ᱨᱮ ᱥᱮᱯᱴᱤ ᱢᱮᱱᱟᱜᱼᱟ, ᱚᱱᱟ ᱠᱚ ᱡᱟᱭᱜᱟ ᱨᱮᱫᱚ ᱴᱷᱤᱠ ᱜᱮᱭᱟ᱾ ᱚᱠᱟ ᱠᱚ ᱡᱟᱭᱜᱟ ᱨᱮ ᱥᱮᱯᱴᱤ ᱵᱟᱹᱱᱩᱜᱼᱟ, ᱚᱸᱰᱮ ᱫᱚ ᱪᱤᱠᱟᱹᱭ ᱠᱟᱹᱢᱤᱭᱟ? ᱢᱤᱫᱴᱟᱝ ᱠᱚᱲᱟ ᱢᱟᱱᱮ ᱯᱟᱹᱨᱣᱟᱹ ᱵᱷᱟᱹᱴᱤᱭᱟᱭ, ᱢᱤᱫ ᱧᱤᱫᱟᱹᱭ ᱵᱷᱟᱹᱴᱤ ᱨᱮᱦᱚᱸ ᱴᱷᱤᱠ ᱜᱮᱭᱟ᱾ ᱢᱤᱫᱴᱟᱝ ᱠᱩᱲᱤ, ᱪᱚᱨᱚᱠ ᱠᱩᱲᱤ, ᱯᱟᱹᱨᱣᱟᱹ ᱵᱷᱟᱹᱴᱤ ᱠᱟᱜᱼᱟᱭ, ᱢᱟᱱᱮ ᱢᱤᱫ ᱧᱤᱫᱟᱹᱭ ᱵᱷᱟᱹᱴᱤᱭᱟᱭ, ᱚᱱᱟ ᱴᱷᱤᱠᱚᱜᱼᱟ? ᱵᱟᱭ ᱴᱷᱤᱠᱚᱜᱼᱟ᱾ ᱢᱟᱱᱮ ᱢᱤᱫ ᱧᱤᱫᱟᱹ, ᱦᱟᱱᱛᱮ ᱧᱤᱫᱟᱹ ᱥᱮᱫ ᱫᱚ ᱟᱡ ᱯᱟᱹᱨᱤ ᱠᱚ ᱜᱚᱜᱮᱭᱟ ᱚᱠᱟ ᱥᱮᱫ, ᱜᱮᱨᱮᱱᱴᱤ ᱵᱟᱹᱱᱩᱜᱼᱟ᱾ ᱚᱱᱮ ᱚᱱᱠᱟ ᱠᱟᱛᱷᱟ, ᱡᱷᱚᱛᱚ ᱠᱮᱥ ᱨᱮᱫᱚ ᱵᱟᱭ ᱥᱚᱢᱟᱱᱟᱭ᱾ ᱛᱚ ᱚᱱᱮ ᱚᱱᱟᱜᱤᱧ ᱞᱟᱹᱭᱮᱜᱼᱟ᱾ ᱟᱫᱚ ᱠᱚᱲᱟ ᱡᱩᱫᱤ ᱠᱟᱹᱴᱤᱡ ᱥᱴᱨᱚᱝ ᱧᱚᱜ ᱵᱚᱱ ᱛᱟᱦᱮᱱᱟ, ᱩᱭᱦᱟᱹᱨ ᱵᱷᱟᱵᱽᱱᱟ ᱴᱷᱤᱠ ᱴᱷᱟᱠ ᱜᱮ ᱛᱟᱦᱮᱱᱟ, ᱛᱚᱵᱮ ᱫᱚ ᱟᱵᱚ ᱱᱚᱣᱟ ᱵᱟᱫ ᱠᱟᱛᱮᱫ, ᱱᱚᱣᱟ ᱦᱟᱺᱰᱤ ᱵᱷᱟᱹᱴᱤ ᱵᱮᱯᱟᱨ ᱵᱟᱫ ᱠᱟᱛᱮᱫ, ᱯᱟᱹᱨᱣᱟᱹ ᱵᱷᱟᱹᱴᱤ ᱵᱮᱯᱟᱨ ᱵᱟᱫ ᱠᱟᱛᱮᱫ ᱮᱴᱟᱜᱟᱜ ᱦᱚᱸᱵᱚᱱ ᱵᱮᱯᱟᱨ ᱫᱟᱲᱮᱭᱟᱜᱼᱟ᱾ ᱢᱟᱱᱮ ᱫᱚᱠᱟᱱ ᱠᱚᱦᱚᱸ ᱵᱚᱱ ᱵᱟᱹᱭᱥᱟᱹᱣ ᱫᱟᱲᱮᱭᱟᱜᱼᱟ᱾ ᱡᱩᱫᱤ ᱵᱮᱯᱟᱨ ᱥᱟᱱᱟᱭᱮᱫ ᱵᱚᱱᱟ, ᱢᱤᱫᱴᱟᱝ ᱪᱷᱚᱠᱚ ᱛᱟᱹᱱᱤᱡ ᱨᱮ ᱟᱵᱚ ᱟᱹᱛᱩ ᱪᱷᱚᱠᱚ ᱨᱮ ᱫᱚᱠᱟᱱ ᱵᱚᱱ ᱵᱟᱹᱭᱥᱟᱹᱣ ᱫᱟᱲᱮᱭᱟᱜᱼᱟ, ᱠᱤᱢᱵᱟ ᱦᱟᱴ ᱦᱟᱴ ᱦᱚᱸᱵᱚᱱ ᱤᱫᱤ ᱫᱟᱲᱮᱭᱟᱜᱼᱟ᱾ ᱦᱩᱰᱤᱧ ᱧᱚᱜ ᱫᱚᱠᱟᱱ ᱠᱷᱟᱱ, ᱢᱟᱨᱟᱝ ᱧᱚᱜ ᱫᱚᱠᱟᱱ ᱠᱷᱟᱱ ᱢᱟ ᱚᱱᱟ ᱢᱟ ᱢᱤᱫᱴᱟᱝ ᱯᱷᱤᱠᱥ, ᱢᱤᱫᱴᱟᱝ ᱜᱩᱢᱴᱤ ᱠᱚ ᱵᱮᱱᱟᱣ ᱠᱟᱛᱮᱫ ᱚᱸᱰᱮ ᱵᱚᱱ ᱯᱷᱤᱠᱥ ᱫᱟᱲᱮᱭᱟᱜᱼᱟ᱾ ᱛᱚ ᱚᱱᱟ ᱠᱚᱨᱮ ᱦᱚᱸ ᱠᱷᱚᱨᱚᱪ ᱢᱚᱨᱚᱪ ᱵᱮᱯᱟᱨ ᱠᱟᱛᱮᱫ ᱵᱚᱱ ᱪᱚᱲᱟᱣ ᱫᱟᱲᱮᱭᱟᱜᱼᱟ᱾ ᱱᱚᱣᱟ ᱠᱷᱚᱡ ᱵᱟᱹᱲᱛᱤ ᱯᱩᱭᱥᱟᱹ ᱦᱤᱡᱩᱜᱼᱟ, ᱦᱟᱺᱰᱤ ᱵᱷᱟᱹᱴᱤ ᱠᱷᱚᱡ ᱵᱟᱹᱲᱛᱤ ᱯᱩᱭᱥᱟᱹ ᱦᱤᱡᱩᱜᱼᱟ᱾ ᱦᱟᱴ ᱵᱟᱴ ᱠᱚ, ᱫᱷᱩᱞᱟᱹᱴ ᱠᱚ, ᱡᱮ ᱡᱟᱦᱟᱸ ᱠᱚᱨᱮ ᱢᱮᱞᱟ ᱦᱩᱭᱩᱜ ᱠᱟᱱᱟ, ᱚᱱᱟ ᱠᱚᱨᱮ ᱡᱩᱫᱤ ᱥᱴᱮᱥᱱᱟᱨᱤ ᱫᱚᱠᱟᱱ ᱠᱚᱦᱚᱸ ᱵᱚᱱ ᱟᱥᱮᱱᱟ ᱥᱮ, ᱛᱚᱵᱮ ᱟᱹᱰᱤᱜᱟᱱ ᱵᱟᱹᱲᱛᱤ ᱦᱤᱡᱩᱜᱼᱟ ᱯᱩᱭᱥᱟᱹ᱾ ᱪᱮᱫᱟᱜ ᱥᱮ ᱡᱩᱫᱤ ᱯᱩᱭᱥᱟᱹ ᱵᱟᱹᱲᱛᱤ ᱵᱟᱝ ᱦᱮᱡ ᱠᱚᱜᱼᱟ, ᱛᱚᱵᱮ ᱥᱴᱮᱥᱱᱟᱨᱤ ᱫᱚᱠᱟᱱ ᱠᱚ ᱪᱮᱫᱟᱜ ᱜᱚᱴᱟ ᱠᱚ ᱟᱥᱮᱱᱮᱜᱼᱟ? ᱚᱱᱟ ᱦᱩᱭᱩᱜ ᱠᱟᱱᱟ ᱠᱟᱛᱷᱟ᱾ ᱠᱚᱲᱟ ᱦᱚᱯᱚᱱᱟᱜ ᱱᱚᱣᱟ ᱵᱷᱩᱞ ᱛᱟᱦᱮᱱ ᱠᱟᱱᱟ ᱱᱟᱥᱮᱱᱟᱜ᱾ ᱡᱩᱫᱤ ᱥᱮᱯᱷ ᱯᱞᱮᱥ ᱵᱟᱝ ᱠᱟᱱᱟ, ᱚᱱᱠᱟᱱ ᱡᱟᱭᱜᱟ ᱠᱚᱨᱮ ᱫᱚ ᱵᱮᱯᱟᱨ ᱴᱮᱯᱟᱨ ᱠᱚᱫᱚ ᱵᱟᱵᱚᱱ ᱵᱷᱮᱡᱟ ᱠᱚᱢᱟ᱾ ᱟᱵᱚ ᱮᱴᱟᱜᱟᱜ ᱵᱮᱯᱟᱨ ᱵᱚᱱ ᱠᱷᱩᱞᱟᱹᱭ ᱢᱟ᱾ ᱱᱚᱣᱟ ᱦᱟᱺᱰᱤ ᱵᱷᱟᱹᱴᱤ ᱠᱚ ᱵᱮᱯᱟᱨ ᱫᱚ ᱵᱟᱭ ᱴᱷᱤᱠ ᱠᱟᱱᱟ ᱤᱧᱟᱹᱜ ᱢᱚᱱᱮ ᱛᱮᱫᱚ᱾ ᱡᱩᱫᱤ ᱠᱚᱲᱟ ᱥᱴᱨᱚᱝ ᱧᱚᱜ ᱵᱚᱱ ᱛᱟᱦᱮᱱᱟ, ᱠᱟᱹᱢᱤ ᱫᱟᱹᱢᱤ ᱠᱟᱛᱮ ᱡᱩᱫᱤ ᱵᱚᱱ ᱨᱳᱡᱽᱜᱟᱨ ᱫᱟᱲᱮᱭᱟᱜ ᱠᱟᱱᱟ, ᱛᱚᱵᱮ ᱫᱚ ᱵᱟᱹᱦᱩ ᱠᱩᱲᱤᱭᱟᱜ ᱠᱟᱹᱢᱤ ᱫᱟᱹᱢᱤ ᱟᱵᱚᱥᱥᱚᱠ ᱵᱟᱹᱱᱩᱜ ᱠᱟᱱᱟ᱾ ᱡᱩᱫᱤ ᱟᱵᱚᱥᱥᱚᱠ ᱢᱮᱱᱟᱜᱼᱟ, ᱛᱚᱵᱮ ᱫᱚ ᱡᱩᱫᱤ ᱢᱤᱫᱴᱟᱝ ᱵᱚᱱ ᱠᱟᱹᱢᱤᱭᱟ, ᱚᱱᱟ ᱫᱚ ᱟᱨᱦᱚᱸ ᱵᱷᱟᱹᱜᱤᱜᱼᱟ᱾ ᱢᱤᱫᱴᱟᱝ ᱫᱚ ᱫᱷᱚᱨᱚ ᱡᱮ ᱦᱩᱲᱩ ᱤᱨᱚᱜ ᱞᱟᱝ ᱪᱟᱞᱟᱣ ᱟᱠᱟᱱᱟ, ᱢᱤᱫ ᱛᱮᱞᱟᱝ ᱪᱟᱞᱟᱣ ᱟᱠᱟᱱᱟ, ᱦᱩᱲᱩ ᱨᱚᱦᱚᱭ ᱞᱟᱝ ᱪᱟᱞᱟᱣ ᱟᱠᱟᱱᱟ, ᱢᱤᱫ ᱛᱮᱞᱟᱝ ᱪᱟᱞᱟᱣ ᱟᱠᱟᱱᱟ, ᱚᱱᱮ ᱚᱱᱠᱟᱱᱟᱜ ᱠᱟᱹᱢᱤ, ᱢᱟᱱᱮ ᱢᱤᱫ ᱛᱮ ᱚᱠᱟ ᱠᱚ ᱠᱟᱹᱢᱤᱜᱼᱟ, ᱚᱱᱮ ᱚᱱᱟ ᱠᱚᱨᱮ ᱫᱚ ᱟᱨᱦᱚᱸ ᱴᱷᱤᱠ ᱫᱷᱟᱨᱟ᱾ ᱵᱟᱦᱨᱮ ᱫᱤᱥᱚᱢᱤᱧ ᱪᱟᱞᱟᱣ ᱟᱠᱟᱱᱟ, ᱢᱤᱫ ᱛᱮ ᱵᱟᱹᱦᱩ ᱛᱤᱧ ᱦᱚᱧ ᱤᱫᱤ ᱛᱚᱨᱟ ᱠᱟᱫᱮᱭᱟ, ᱱᱚᱝᱠᱟ ᱦᱚᱸᱠᱚ ᱪᱟᱞᱟᱜ ᱠᱟᱱᱟ, ᱤᱫᱤᱭᱮᱫ ᱠᱚᱣᱟ ᱠᱚ᱾ ᱚᱱᱮ ᱚᱱᱟ ᱠᱚᱫᱚ ᱟᱹᱰᱤ ᱵᱷᱟᱹᱜᱤ, ᱢᱟᱱᱮ ᱵᱟᱱᱟ ᱦᱚᱲ ᱛᱤᱨᱤ ᱯᱩᱨᱩᱥ ᱢᱤᱫ ᱛᱮᱵᱤᱱ ᱪᱟᱞᱟᱜᱼᱟ, ᱚᱱᱮ ᱚᱱᱟ ᱠᱚ ᱨᱤᱞᱮᱥᱚᱱ ᱫᱚ ᱠᱟᱹᱴᱤᱡ ᱡᱟᱹᱥᱛᱤ ᱫᱷᱟᱨᱟ ᱛᱟᱦᱮᱱᱟ, ᱩᱱᱟᱹᱜ ᱵᱟᱝ ᱨᱟᱹᱯᱩᱫᱚᱜᱼᱟ᱾ ᱟᱨ ᱱᱚᱝᱠᱟ ᱡᱚ ᱵᱟᱹᱦᱩ ᱠᱩᱲᱤ ᱢᱤᱫ ᱥᱮᱫ ᱨᱮ, ᱡᱟᱶᱟᱭ ᱠᱚᱲᱟ ᱢᱤᱫ ᱥᱮᱫ ᱨᱮ, ᱚᱱᱮ ᱚᱱᱟ ᱨᱤᱞᱮᱥᱚᱱ ᱫᱚ ᱟᱹᱰᱤ ᱫᱤᱱ ᱛᱤᱥᱴᱟᱹᱣ ᱠᱷᱟᱱ ᱢᱟ ᱛᱤᱥᱴᱟᱹᱭᱮᱱᱟ, ᱵᱟᱠᱷᱟᱡ ᱫᱚ ᱴᱟᱴᱠᱟ ᱦᱚᱸ ᱨᱟᱹᱯᱩᱫᱚᱜ ᱜᱮᱭᱟ᱾ ᱱᱚᱜᱼᱚᱭ ᱱᱚᱝᱠᱟ ᱯᱟᱨᱟ ᱱᱮᱛᱟᱨᱟᱜ ᱡᱩᱜᱽ ᱠᱷᱟᱨᱟᱯ ᱜᱮᱭᱟ᱾ ᱱᱚᱜᱼᱚᱭ ᱱᱚᱝᱠᱟ ᱢᱟᱱᱮ ᱢᱤᱫᱴᱟᱝ ᱵᱟᱦᱟ, ᱢᱟᱱᱮ ᱵᱟᱹᱦᱩ ᱠᱩᱲᱤ ᱠᱚ, ᱠᱩᱲᱤ ᱠᱚᱫᱚ ᱩᱱᱠᱩ ᱫᱚ ᱵᱟᱦᱟ ᱠᱟᱱᱟ ᱠᱚ, ᱟᱨ ᱵᱷᱟᱶᱟᱨ ᱫᱚ ᱜᱚᱴᱟ ᱜᱮ ᱢᱮᱱᱟᱜ ᱠᱚᱣᱟ᱾ ᱵᱟᱦᱟ ᱠᱚ ᱧᱮᱞ ᱠᱮᱫ ᱠᱷᱟᱱ ᱜᱮ ᱵᱷᱟᱶᱟᱨ ᱫᱚ ᱩᱰᱟᱹᱣ ᱥᱮᱴᱮᱨᱚᱜᱼᱟ ᱠᱚ, ᱚᱠᱟ ᱥᱮᱫ ᱠᱷᱚᱡ ᱛᱟᱨ ᱜᱮᱨᱮᱱᱴᱤ ᱵᱟᱹᱱᱩᱜ ᱠᱟᱜᱼᱟ᱾ ᱚᱱᱟ ᱦᱩᱭᱩᱜ ᱠᱟᱱᱟ ᱠᱟᱛᱷᱟ᱾ ᱟᱫᱚ ᱢᱩᱪᱟᱹᱫ ᱨᱮ ᱡᱚᱠᱷᱚᱱ ᱱᱚᱝᱠᱟᱱ ᱵᱟᱹᱦᱩ ᱠᱩᱲᱤ ᱠᱚᱠᱚ ᱟᱺᱜᱤᱨᱚᱜᱼᱟ, ᱟᱫᱚ ᱢᱩᱪᱟᱹᱫ ᱨᱮ ᱡᱷᱚᱛᱚ ᱫᱚ ᱦᱟᱸᱜ ᱵᱟᱝᱟ, ᱠᱤᱪᱷᱩ ᱜᱟᱱ, ᱟᱫᱚ ᱢᱩᱪᱟᱹᱫ ᱨᱮ ᱵᱟᱦᱟᱫᱩᱨ ᱥᱚᱨᱮᱱ ᱮᱱᱴᱟᱨᱴᱮᱱᱢᱮᱱᱴ ᱪᱮᱱᱮᱞ ᱠᱚ ᱦᱤᱡᱩᱜᱼᱟ, ᱩᱱᱠᱩ ᱡᱟᱶᱟᱭ ᱠᱚᱲᱟ ᱠᱚ᱾ ᱟᱫᱚ ᱱᱚᱰᱮ ᱫᱩᱠ ᱠᱚ ᱞᱟᱹᱭ ᱥᱚᱫᱚᱨᱟ ᱡᱮ, "ᱜᱚᱢᱠᱮ, ᱵᱟᱹᱦᱩ ᱠᱩᱲᱤ ᱟᱺᱜᱤᱨ ᱮᱱᱟᱭ ᱥᱮ ᱤᱧ ᱵᱟᱹᱦᱩᱭ ᱟᱺᱜᱤᱨ ᱟᱠᱟᱱᱟᱭ, ᱪᱮᱫ ᱪᱤᱠᱟᱹ ᱦᱩᱭᱩᱜᱼᱟ? ᱠᱟᱹᱴᱤᱡ ᱵᱷᱤᱰᱤᱭᱳ ᱟᱲᱟᱜ ᱧᱚᱜ ᱵᱤᱱ, ᱠᱟᱹᱴᱤᱡ ᱢᱟᱱᱮ ᱪᱤᱠᱟᱹᱛᱤᱧ ᱧᱟᱢᱮᱭᱟ?" ᱟᱨ ᱵᱷᱤᱰᱤᱭᱳ ᱟᱲᱟᱜ ᱠᱟᱛᱮᱫ ᱦᱚᱸ ᱩᱱᱤ ᱡᱩᱫᱤ ᱦᱟᱸᱰᱮ ᱯᱷᱤᱠᱥ ᱟᱠᱟᱱᱟᱭ, ᱩᱱᱤ ᱫᱚ ᱵᱟᱭ ᱧᱟᱢᱚᱜ ᱜᱮᱭᱟ, ᱩᱱᱤ ᱫᱚ ᱵᱟᱭ ᱨᱩᱣᱟᱹᱲ ᱦᱤᱡᱩᱜ ᱜᱮᱭᱟ᱾ ᱩᱱᱤ ᱡᱩᱫᱤ ᱜᱤᱫᱽᱨᱟᱹᱣᱟᱜ ᱠᱟᱛᱷᱟᱭ ᱩᱭᱦᱟᱹᱨ ᱠᱮᱭᱟ, ᱩᱱᱤ ᱫᱚ ᱵᱟᱭ ᱪᱟᱞᱟᱣ ᱠᱚᱜᱼᱟᱭ᱾ ᱩᱱᱤ ᱜᱤᱫᱽᱨᱟᱹᱣᱟᱜ ᱠᱟᱛᱷᱟ ᱵᱟᱭ ᱩᱭᱦᱟᱹᱨ ᱠᱟᱜᱼᱟᱭ, ᱩᱱᱤ ᱢᱟᱱᱮ ᱡᱟᱶᱟᱭᱟᱜ ᱠᱟᱛᱷᱟ ᱵᱟᱭ ᱩᱭᱦᱟᱹᱨ ᱠᱟᱜᱼᱟᱭ, ᱚᱱᱟ ᱠᱷᱟᱹᱛᱤᱨ ᱮᱴᱟᱜ ᱡᱟᱶᱟᱭ ᱴᱷᱮᱱᱮ ᱩᱴᱷᱟᱹᱣ ᱟᱠᱟᱱᱟᱭ᱾ ᱩᱱᱤ ᱦᱟᱹᱱᱤᱭᱟᱜ ᱫᱩᱞᱟᱹᱲᱮ ᱠᱩᱥᱤ ᱠᱟᱜᱼᱟ, ᱛᱚᱵᱮ ᱫᱚ ᱟᱢ ᱴᱷᱮᱱ ᱫᱚ ᱪᱤᱠᱟᱹᱛᱮ ᱛᱟᱦᱮᱱᱟᱭ? ᱵᱟᱭ ᱛᱟᱦᱮᱱ ᱜᱮᱭᱟ ᱡᱮᱛᱮᱢ ᱦᱚᱦᱚᱣᱟᱭ ᱨᱮᱦᱚᱸ᱾ ᱟᱫᱚ ᱢᱩᱪᱟᱹᱫ ᱨᱮᱫᱚ ᱚᱱᱮ ᱚᱱᱠᱟ ᱟᱫᱚ ᱠᱚ ᱫᱟᱹᱲᱮᱜᱼᱟ᱾ ᱛᱚ ᱯᱩᱭᱞᱩ ᱫᱚ ᱟᱵᱚ ᱜᱮ ᱦᱟᱸᱜ ᱵᱚᱱ ᱵᱷᱩᱞᱮᱜᱼᱟ, ᱟᱵᱚ ᱦᱚᱸ ᱩᱯᱟᱹᱭ ᱵᱟᱹᱱᱩᱜ ᱠᱟᱜᱼᱟ᱾ ᱪᱮᱫ ᱵᱚᱱ ᱪᱤᱠᱟᱹᱭᱟ? ᱠᱚᱲᱟ ᱦᱚᱯᱚᱱ ᱢᱟ ᱢᱟᱱᱮ ᱱᱟᱞᱦᱟ ᱛᱮᱢᱟ ᱦᱩᱭᱩᱜ ᱜᱮᱭᱟ, ᱵᱟᱠᱷᱟᱡ ᱯᱷᱮᱢᱤᱞᱤ ᱪᱚᱲᱟᱣᱟᱭ ᱪᱤᱠᱟᱹᱛᱮ? ᱱᱚᱣᱟ ᱦᱚᱸ ᱴᱷᱤᱠ ᱠᱟᱛᱷᱟ ᱠᱟᱱ ᱜᱮᱭᱟ, ᱢᱤᱫ ᱥᱮᱱᱛᱮ ᱡᱩᱫᱤ ᱵᱚᱱ ᱩᱭᱦᱟᱹᱨᱟ, ᱟᱹᱰᱤ ᱵᱮᱥ ᱠᱟᱛᱷᱟ ᱠᱟᱱᱟ᱾ ᱛᱚ ᱱᱚᱝᱠᱟᱱ ᱠᱮᱥ ᱨᱮᱫᱚ ᱠᱩᱲᱤ ᱠᱚ, ᱵᱟᱹᱦᱩ ᱠᱩᱲᱤ ᱠᱚ ᱠᱟᱹᱴᱤᱡ ᱵᱩᱡᱷᱟᱹᱣ ᱛᱤᱭᱳᱜ ᱫᱚᱨᱠᱟᱨ ᱡᱮ ᱤᱧ ᱡᱟᱶᱟᱭ ᱪᱟᱞᱟᱣ ᱠᱟᱱᱟ, ᱱᱟᱞᱦᱟᱭ ᱪᱟᱞᱟᱣ ᱟᱠᱟᱱᱟ ᱪᱮᱫ ᱠᱷᱟᱹᱛᱤᱨ? ᱪᱮᱫ ᱠᱷᱟᱹᱛᱤᱨᱮ ᱪᱟᱞᱟᱣ ᱟᱠᱟᱱᱟ? ᱤᱧ ᱠᱷᱟᱹᱛᱤᱨᱮ ᱪᱟᱞᱟᱣ ᱟᱠᱟᱱᱟ᱾ ᱟᱹᱞᱤᱧᱟᱜ ᱥᱚᱝᱥᱟᱨ ᱪᱤᱠᱟᱹᱛᱮ ᱵᱮᱥ ᱨᱮ ᱛᱟᱦᱮᱱᱟ, ᱵᱩᱜᱤ ᱨᱮ ᱛᱟᱦᱮᱱᱟ, ᱚᱱᱟ ᱠᱷᱟᱹᱛᱤᱨ ᱱᱩᱭ ᱫᱚ ᱱᱟᱞᱦᱟ ᱠᱟᱹᱢᱤ ᱪᱟᱞᱟᱣ ᱟᱠᱟᱱᱟᱭ, ᱵᱟᱦᱨᱮ ᱫᱤᱥᱚᱢᱮ ᱪᱟᱞᱟᱣ ᱟᱠᱟᱱᱟᱭ᱾ ᱢᱚᱱᱛᱷᱞᱤ ᱟᱨ ᱵᱟᱝ ᱢᱟᱥᱚ ᱠᱚ ᱢᱟᱥᱚ, ᱵᱟᱠᱷᱟᱡ ᱫᱚ 2-3 ᱪᱟᱸᱫᱳ ᱨᱮ ᱢᱤᱫ ᱫᱷᱟᱣ ᱯᱩᱭᱥᱟᱹᱭ ᱵᱷᱮᱡᱟᱭᱮᱫᱟᱭ ᱟᱹᱞᱤᱧ ᱪᱚᱲᱟᱜ ᱵᱟᱠᱷᱨᱟ, ᱜᱤᱫᱽᱨᱟᱹ ᱟᱨ ᱤᱧ ᱵᱟᱠᱷᱨᱟ᱾ ᱢᱟᱱᱮ ᱯᱩᱭᱥᱟᱹᱭ ᱵᱷᱮᱡᱟᱭᱮᱫᱟᱭ ᱜᱤᱫᱽᱨᱟᱹ ᱥᱠᱩᱞ ᱯᱷᱤ, ᱵᱟᱠᱷᱟᱡ ᱫᱚ ᱤᱧᱟᱹᱜ ᱱᱚᱰᱮᱱᱟᱜ ᱢᱮᱱᱴᱮᱱᱮᱱᱥ ᱠᱷᱚᱨᱪᱚ, ᱦᱟᱱᱛᱮ ᱱᱟᱛᱮ ᱨᱩᱣᱟᱹᱜ ᱦᱟᱹᱥᱩᱜ ᱠᱷᱚᱨᱪᱚ, ᱴᱟᱠᱟ ᱯᱩᱭᱥᱟᱹᱭ ᱵᱷᱮᱡᱟᱭᱮᱫᱟᱭ᱾ ᱩᱱᱤ ᱫᱚ ᱟᱹᱞᱤᱧ ᱠᱷᱟᱹᱛᱤᱨᱮ ᱪᱟᱞᱟᱣ ᱠᱟᱱᱟ, ᱩᱱᱤ ᱫᱚ ᱮᱱᱡᱚᱭ ᱫᱚ ᱵᱟᱭ ᱪᱟᱞᱟᱣ ᱠᱟᱱᱟ, ᱩᱱᱤ ᱫᱚ ᱨᱟᱹᱥᱠᱟᱹ ᱫᱚ ᱵᱟᱭ ᱵᱩᱡᱷᱟᱹᱣᱮᱫᱼᱟ ᱡᱮ ᱵᱟᱦᱨᱮ ᱨᱮ ᱪᱟᱞᱟᱣ ᱠᱟᱛᱮ ᱦᱟᱸᱰᱮ ᱠᱷᱟᱴᱟᱜ ᱠᱟᱱᱟᱭ᱾ ᱩᱱᱤ ᱫᱚ ᱯᱚᱨᱤᱥᱛᱷᱤᱛᱤ ᱵᱟᱫᱽᱫᱷᱚ ᱠᱟᱫᱮ ᱠᱷᱟᱹᱛᱤᱨ ᱩᱱᱤ ᱫᱚᱭ ᱪᱟᱞᱟᱣ ᱟᱠᱟᱱᱟᱭ᱾ ᱟᱨ ᱩᱱᱤ ᱪᱟᱞᱟᱣ ᱠᱟᱱᱟ, ᱚᱱᱟ ᱨᱮᱱᱟᱜ ᱥᱩᱡᱳᱜᱽ ᱡᱩᱫᱤ ᱵᱚᱱ ᱦᱟᱛᱟᱣᱟ ᱵᱟᱹᱦᱩ ᱠᱩᱲᱤ ᱠᱚ, ᱡᱮ ᱯᱷᱟᱭᱫᱟ ᱱᱤᱛᱚᱜ ᱢᱟ ᱤᱧ ᱮᱠᱞᱟ ᱵᱤᱱᱫᱟᱥ, ᱤᱧ ᱡᱟᱶᱟᱭ ᱢᱟ ᱥᱠᱩᱴᱤ ᱠᱤᱨᱤᱧ ᱠᱟᱣᱫᱤᱧᱟᱭ, ᱟᱫᱚ ᱥᱠᱩᱴᱤ ᱫᱮᱡ ᱠᱟᱛᱮᱫ ᱟᱫᱚ ᱜᱚᱴᱟ ᱡᱩᱫᱤ ᱵᱚᱱ ᱢᱟᱞᱠᱟᱜᱼᱟ, ᱦᱟᱴ ᱯᱟᱛᱟ ᱵᱩᱨᱩ ᱡᱟᱛᱨᱟ ᱜᱚᱴᱟ, ᱟᱨ ᱱᱤᱦᱟᱹᱛᱤ ᱠᱚᱲᱟ ᱢᱟᱠᱚ ᱧᱟᱢᱚᱜ ᱜᱮᱭᱟ᱾ ᱟᱨ ᱡᱩᱫᱤᱢ ᱨᱚᱯᱚᱲᱮᱱᱟ, ᱟᱨ ᱡᱩᱫᱤ ᱮᱠᱞᱟᱢ ᱛᱟᱦᱮᱸ ᱠᱚᱜᱼᱟ, ᱡᱟᱶᱟᱭ ᱠᱚᱲᱟ ᱦᱟᱱᱛᱮ ᱨᱮ ᱛᱟᱦᱮᱱᱟ, ᱛᱚᱵᱮ ᱢᱟᱢ ᱨᱚᱯᱚᱲ ᱜᱮᱭᱟ, ᱡᱟᱦᱟᱸᱭ ᱞᱟᱸᱫᱟ ᱧᱚᱜ ᱟᱢᱟᱭ, "ᱦᱤᱞᱤ ᱪᱮᱞᱮ, ᱪᱮᱫ ᱠᱷᱚᱵᱚᱨ ᱠᱚ, ᱚᱠᱟ ᱞᱮᱠᱟ?" ᱱᱤᱦᱟᱹᱛᱤᱢ ᱨᱚᱯᱚᱲ ᱜᱮᱭᱟ᱾ ᱛᱚ ᱟᱫᱚ ᱚᱱᱮ ᱚᱱᱠᱟ ᱛᱮᱜᱮ ᱥᱟᱹᱜᱟᱹᱭ ᱡᱚᱲᱟᱜᱼᱟ, ᱢᱳᱵᱟᱭᱤᱞ ᱱᱚᱢᱵᱚᱨ ᱮᱢ ᱛᱮ ᱥᱟᱹᱜᱟᱹᱭ ᱡᱚᱲᱟᱜᱼᱟ, ᱱᱚᱝᱠᱟ ᱨᱚᱲ ᱨᱚᱯᱚᱲ ᱛᱮ ᱥᱟᱹᱜᱟᱹᱭ ᱡᱚᱲᱟᱜᱼᱟ᱾ ᱥᱟᱹᱜᱟᱹᱭ ᱫᱚ ᱯᱩᱭᱞᱩ ᱫᱚ ᱚᱱᱠᱟ ᱜᱮ ᱡᱚᱲᱟᱜᱼᱟ, ᱱᱟᱥᱮᱱᱟᱜ ᱠᱷᱚᱡ ᱜᱮ ᱡᱚᱲᱟᱜᱼᱟ, ᱱᱟᱥᱮᱱᱟᱜ ᱠᱷᱚᱡ ᱜᱮ ᱚᱱᱟ ᱥᱟᱹᱜᱟᱹᱭ ᱜᱮ ᱢᱟᱨᱟᱝ ᱤᱫᱤᱜᱼᱟ᱾ ᱟᱨ ᱢᱟᱨᱟᱝ ᱮᱱ ᱛᱟᱭᱚᱢ ᱢᱟ ᱟᱹᱰᱤᱜᱟᱱ ᱦᱟᱱᱛᱮ ᱵᱩᱜᱤ ᱵᱟᱹᱲᱤᱡ ᱠᱟᱹᱢᱤ ᱠᱚ ᱦᱩᱭᱩᱜᱼᱟ᱾ ᱟᱫᱚ ᱩᱱ ᱡᱚᱠᱷᱟᱜ ᱫᱚ ᱟᱫᱚ ᱵᱟᱢ ᱟᱠᱚᱴᱚᱜᱼᱟ ᱟᱨ ᱵᱟᱝ ᱥᱟᱢᱵᱲᱟᱣ ᱢᱩᱥᱠᱤᱞ ᱜᱮᱭᱟ᱾ ᱥᱚᱝᱥᱟᱨ ᱪᱟᱹᱞᱩ ᱵᱟᱠᱷᱨᱟ ᱫᱚ ᱠᱷᱟᱹᱞᱤ ᱠᱚᱲᱟᱣᱟᱜ ᱜᱮ ᱡᱮ ᱢᱤᱫᱴᱮᱱ ᱫᱟᱭᱤᱛᱛᱚ, ᱚᱱᱟ ᱫᱚ ᱵᱟᱝᱟ, ᱠᱩᱲᱤᱭᱟᱜ ᱦᱚᱸ ᱟᱹᱰᱤᱜᱟᱱ ᱫᱟᱭᱤᱛᱛᱚ ᱢᱮᱱᱟᱜ ᱠᱟᱜᱼᱟ᱾ ᱵᱟᱱᱟ ᱦᱚᱲ ᱡᱩᱫᱤ ᱠᱤᱱ ᱵᱩᱡᱷᱟᱹᱣ ᱛᱤᱭᱳᱜᱟ, ᱛᱚᱵᱮ ᱫᱚ ᱥᱚᱝᱥᱟᱨ ᱮ ᱫᱟᱹᱲᱟᱭ᱾ ᱟᱨ ᱡᱩᱫᱤ ᱵᱟᱱᱟ ᱦᱚᱲ ᱵᱟᱹᱠᱤᱱ ᱵᱩᱡᱷᱟᱹᱣ ᱛᱤᱭᱳᱜᱟ, ᱥᱚᱝᱥᱟᱨ ᱛᱤᱥ ᱨᱮᱦᱚᱸ ᱵᱟᱝ ᱪᱟᱞᱟᱜᱼᱟ᱾ ᱢᱤᱫ ᱦᱚᱲ ᱵᱩᱡᱷᱟᱹᱣ ᱛᱮᱫᱚ ᱛᱤᱥ ᱨᱮᱦᱚᱸ ᱵᱟᱝ ᱪᱟᱞᱟᱜᱼᱟ᱾ ᱢᱤᱫ ᱦᱚᱲ ᱵᱩᱡᱷᱟᱹᱣ ᱛᱮᱢᱟ ᱚᱱᱮ ᱠᱚᱲᱟ ᱦᱚᱯᱚᱱ ᱵᱟᱦᱨᱮ ᱫᱤᱥᱚᱢ ᱠᱟᱹᱢᱤ ᱪᱟᱞᱟᱣ ᱟᱠᱟᱱᱟ, ᱴᱟᱠᱟ ᱯᱩᱭᱥᱟᱹ ᱨᱳᱡᱽᱜᱟᱨ ᱵᱟᱠᱷᱨᱟ, ᱱᱟᱰᱮ ᱵᱟᱹᱦᱩ ᱛᱟᱭ ᱟᱺᱜᱤᱨ ᱮᱱᱟ᱾ ᱡᱩᱫᱤ ᱵᱟᱹᱦᱩ ᱛᱟᱭ ᱡᱩᱫᱤ ᱨᱳᱡᱽᱜᱟᱨ ᱵᱟᱠᱷᱨᱟᱭ ᱪᱟᱞᱟᱣ ᱟᱠᱟᱱᱟᱭ ᱦᱟᱱᱛᱮ ᱚᱠᱟ ᱥᱮᱫ ᱠᱟᱹᱴᱤᱡ ᱠᱟᱹᱢᱤ ᱫᱟᱹᱢᱤ, ᱚᱱᱛᱮ ᱨᱮ ᱚᱠᱚᱭ ᱠᱚᱲᱟ ᱠᱚᱠᱚ ᱧᱟᱢᱮ ᱠᱟᱱᱟ, ᱚᱱᱛᱮ ᱨᱮ ᱥᱟᱹᱜᱟᱹᱭ ᱡᱚᱲᱟᱜᱼᱟ, ᱚᱱᱛᱮ ᱛᱮᱦᱚᱸ ᱵᱤᱯᱚᱫ ᱜᱮᱭᱟ᱾ ᱱᱚᱜᱼᱚᱭ ᱱᱚᱝᱠᱟ ᱵᱟᱱᱟ ᱦᱚᱲ ᱵᱩᱡᱷᱟᱹᱣ ᱫᱚᱨᱠᱟᱨ᱾ ᱟᱨ ᱡᱩᱫᱤ ᱢᱮᱱᱴᱟᱞᱤ ᱥᱴᱨᱚᱝ ᱜᱮᱭᱟ ᱠᱤᱱ ᱵᱟᱱᱟ ᱦᱚᱲ ᱥᱮ, ᱩᱱᱤ ᱠᱚᱲᱟ ᱡᱩᱫᱤ ᱦᱟᱱᱛᱮ ᱨᱮ ᱠᱩᱲᱤ ᱧᱟᱢᱮ ᱨᱮᱦᱚᱸᱭ ᱵᱟᱭ ᱟᱹᱜᱩᱭᱟᱭ ᱥᱮ ᱥᱟᱹᱜᱟᱹᱭ ᱦᱚᱸ ᱵᱟᱭ ᱡᱚᱲᱟᱣᱟᱭ, ᱟᱨ ᱠᱩᱲᱤ ᱦᱚᱸ ᱡᱩᱫᱤ ᱡᱮᱛᱮ ᱠᱚᱲᱟ ᱠᱚ ᱯᱟᱸᱡᱟᱭ ᱨᱮᱦᱚᱸ ᱥᱟᱹᱜᱟᱹᱭ ᱦᱚᱸ ᱵᱟᱭ ᱡᱚᱲᱟᱣᱟᱭ ᱥᱮ ᱵᱟᱭ, ᱢᱟᱱᱮ, ᱟᱯᱱᱟᱨ ᱠᱚᱣᱟᱭ ᱚᱠᱚᱭ ᱦᱚᱸ᱾ ᱚᱱᱟ ᱫᱚ ᱦᱩᱭᱩᱜ ᱠᱟᱱᱟ ᱡᱩᱫᱤ ᱵᱚᱦᱚᱜ ᱨᱮᱠᱤᱱ ᱩᱭᱦᱟᱹᱨ ᱛᱤᱭᱳᱜ ᱠᱟᱜᱼᱟ ᱡᱮ ᱵᱟᱝᱟ, ᱤᱧ ᱫᱚ ᱡᱟᱶᱟᱭ ᱠᱩᱲᱤ ᱠᱟᱹᱱᱟᱹᱧ ᱟᱨ ᱵᱟᱝ ᱵᱟᱯᱞᱟ ᱠᱚᱲᱟ ᱠᱟᱹᱱᱟᱹᱧ, ᱛᱚᱵᱮ ᱫᱚ ᱟᱹᱞᱤᱧᱟᱜ ᱫᱚ ᱥᱚᱝᱥᱟᱨ ᱢᱮᱱᱟᱜ ᱠᱟᱜᱼᱟ, ᱟᱨ ᱵᱟᱫ ᱵᱟᱹᱠᱤ ᱥᱚᱝᱥᱟᱨ ᱫᱚ ᱜᱳᱞᱤ ᱢᱟᱨ᱾ ᱛᱚᱵᱮ ᱫᱚ ᱩᱱᱠᱤᱱᱟᱜ ᱥᱚᱝᱥᱟᱨ ᱫᱚ ᱫᱟᱹᱲ ᱜᱮᱭᱟᱭ ᱱᱤᱦᱟᱹᱛᱤ ᱵᱮᱥ ᱛᱮᱜᱮ᱾ ᱛᱚ ᱱᱚᱜᱼᱚᱭ ᱱᱚᱣᱟ ᱠᱟᱛᱷᱟ, ᱚᱱᱮ ᱚᱱᱟ ᱵᱷᱤᱰᱤᱭᱳ ᱧᱮᱞ ᱠᱟᱛᱮᱫ ᱠᱟᱹᱴᱤᱡ ᱟᱹᱰᱤ ᱜᱟᱱᱤᱧ ᱩᱭᱦᱟᱹᱨ ᱟᱹᱪᱩᱨ ᱠᱮᱫ ᱛᱟᱵᱚᱱᱟ᱾ ᱟᱯᱮ ᱠᱚᱯᱮ ᱩᱭᱦᱟᱹᱨ ᱟᱹᱪᱩᱨ ᱞᱮᱜᱼᱟ ᱥᱮ ᱵᱟᱝ, ᱤᱧ ᱢᱟ ᱵᱟᱹᱧ ᱵᱟᱲᱟᱭᱟ, ᱤᱧ ᱫᱚᱧ ᱩᱭᱦᱟᱹᱨ ᱟᱹᱪᱩᱨ ᱠᱟᱜᱼᱟ᱾ ᱠᱚᱢᱮᱱᱴ ᱢᱟᱫᱽᱫᱷᱚᱢ ᱛᱮ ᱵᱟᱲᱟᱭ ᱦᱚᱪᱚᱧ ᱯᱮ, ᱪᱮᱫ ᱱᱚᱣᱟ ᱟᱵᱚ ᱥᱟᱶᱛᱟ ᱠᱚᱨᱮ ᱱᱚᱝᱠᱟᱱᱟᱜ ᱜᱷᱚᱴᱚᱱᱟ ᱠᱚᱜᱮ ᱜᱷᱚᱴᱟᱜ ᱠᱟᱱᱟ, ᱱᱚᱣᱟ ᱠᱚ ᱠᱷᱟᱹᱛᱤᱨ ᱜᱮ ᱡᱟᱹᱥᱛᱤ ᱠᱚ ᱟᱺᱜᱤᱨ ᱵᱟᱲᱟᱜ ᱠᱟᱱᱟ ᱥᱮ ᱪᱮᱫ? ᱡᱟᱦᱟᱸ ᱛᱤᱱᱟᱹᱜ ᱠᱟᱛᱷᱟᱧ ᱞᱟᱹᱭ ᱠᱮᱜᱼᱟ, ᱱᱚᱜᱼᱚᱭ ᱡᱮ ᱵᱟᱦᱨᱮ ᱫᱤᱥᱚᱢ ᱠᱟᱹᱢᱤ ᱠᱟᱛᱷᱟ ᱠᱚ, ᱟᱨ ᱵᱟᱝ ᱵᱟᱹᱦᱩ ᱠᱩᱲᱤ ᱠᱚᱵᱚᱱ ᱵᱟᱹᱜᱤ ᱦᱚᱴᱚ ᱟᱠᱚ ᱠᱟᱱᱟ ᱮᱠᱞᱟ, ᱟᱨ ᱵᱟᱝ ᱱᱚᱜᱼᱚ ᱱᱚᱝᱠᱟ ᱦᱟᱺᱰᱤ ᱵᱷᱟᱹᱴᱤ ᱠᱚᱵᱚᱱ ᱵᱷᱮᱡᱟᱭᱮᱫ ᱠᱚᱣᱟ ᱵᱮᱯᱟᱨ ᱵᱟᱠᱷᱨᱟ᱾ ᱛᱚ ᱱᱚᱜᱼᱚ ᱱᱚᱣᱟ ᱠᱚ ᱤᱫᱤ ᱠᱟᱛᱮᱫ ᱜᱮ ᱡᱟᱹᱥᱛᱤ ᱱᱚᱝᱠᱟ, ᱢᱟᱱᱮ, ᱵᱟᱹᱲᱤᱡ ᱠᱟᱹᱢᱤ ᱠᱚ ᱦᱩᱭᱩᱜ ᱠᱟᱱᱟ ᱥᱮ ᱪᱮᱫ? ᱱᱤᱦᱟᱹᱛᱤ ᱥᱟᱱᱟᱢ ᱞᱮᱠᱟᱱᱟᱜ ᱠᱚᱢᱮᱱᱴ ᱠᱟᱛᱮᱫ ᱵᱟᱲᱟᱭ ᱦᱚᱪᱚᱧ ᱛᱟᱵᱚᱱ ᱯᱮ᱾ ᱱᱚᱣᱟ ᱵᱷᱤᱰᱤᱭᱳ ᱫᱚ ᱦᱟᱸᱜ ᱱᱚᱛᱮ ᱨᱮᱜᱮᱧ ᱢᱩᱪᱟᱹᱫᱮᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾